ᱥᱟᱱᱛᱟᱲ ᱦᱤᱥᱟᱹᱵ ᱛᱮ ᱪᱮᱫ ᱞᱮᱠᱟᱛᱮ ᱡᱩᱢᱤᱫ ᱢᱮᱱᱟᱜ ᱵᱚᱱᱟ, ᱚᱠᱚᱭ ᱠᱚ ᱛᱮᱦᱮᱧ ᱟᱰᱮ ᱴᱚᱞᱟ ᱨᱮᱱ ᱢᱟᱹᱡᱷᱤ ᱦᱟᱲᱟᱢ ᱠᱚ ᱦᱮᱡ ᱠᱟᱱᱟ, ᱱᱩᱠᱩ ᱫᱚ ᱢᱚᱡᱽ ᱛᱮᱠᱚ A few moments later. Friends, ᱡᱚᱛᱚ ᱠᱚ ᱜᱩᱰ ᱢᱚᱨᱱᱤᱝ, ᱥᱮᱛᱟᱜ ᱡᱚᱦᱟᱨ᱾ ᱱᱤᱭᱟᱹ ᱚᱠᱛᱚ ᱨᱮ ᱤᱧ ᱥᱮᱫ ᱠᱷᱚᱱ ᱱᱚᱣᱟ ᱤᱧᱟᱹᱜ ᱥᱟᱱᱛᱟᱞᱤ ᱵᱞᱚᱜᱽᱥ ᱪᱮᱱᱮᱞ ᱨᱮ ᱡᱚᱛᱚ ᱠᱚᱧ ᱟᱛᱟᱝ ᱫᱟᱨᱟᱢᱮᱫ ᱵᱚᱱ ᱠᱟᱱᱟ᱾ ᱯᱟᱥᱮᱡ ᱵᱚᱱ ᱱᱟᱯᱟᱭ ᱜᱮᱭᱟ ᱟᱨ ᱤᱧ ᱦᱚᱸᱧ ᱱᱟᱯᱟᱭ ᱜᱮᱭᱟ᱾ ᱟᱨ ᱱᱚᱝᱠᱟ ᱱᱟᱯᱟᱭ ᱜᱮᱵᱚᱱ ᱛᱟᱦᱮᱱ ᱠᱷᱟᱱ ᱢᱟ ᱟᱹᱰᱤ ᱵᱮᱥᱴ ᱜᱮᱭᱟ᱾ ᱛᱚ ᱴᱷᱤᱠ ᱜᱮᱭᱟ, ᱛᱮᱦᱮᱧ ᱦᱚᱸ ᱫᱮᱞᱟ ᱢᱤᱫᱴᱮᱱ ᱵᱞᱚᱜᱽ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚ ᱛᱮᱦᱮᱧ ᱫᱚ ᱠᱟᱱᱟ 13 ᱛᱟᱹᱨᱤᱠᱷ, 13 ᱟᱜᱚᱥᱴ᱾ ᱟᱨ ᱛᱮᱦᱮᱧ ᱫᱚ ᱟᱞᱮ, ᱢᱚᱛᱞᱚᱵ ᱟᱞᱮ ᱜᱚᱨᱩᱵᱷᱟᱥᱟ ᱟᱥᱩ ᱤᱭᱩᱱᱤᱴ ᱠᱚᱢᱤᱴᱤ ᱞᱟᱛᱟᱨ ᱨᱮ ᱢᱤᱫᱴᱮᱱ ᱠᱷᱟᱴᱚ ᱢᱤᱴᱤᱝ ᱢᱮᱱᱟᱜᱼᱟ᱾ ᱟᱨ ᱚᱱᱟ ᱢᱤᱴᱤᱝ ᱨᱮ ᱯᱨᱚᱛᱮᱠ ᱴᱚᱞᱟ ᱨᱮᱱ ᱢᱟᱹᱡᱷᱤ ᱦᱟᱲᱟᱢ ᱠᱚ, ᱦᱟᱯᱲᱟᱢ ᱯᱟᱥᱴᱚᱨ ᱥᱟᱶᱛᱮ ᱱᱟᱭᱠᱮ ᱠᱚ ᱡᱚᱛᱚ ᱠᱚᱜᱮᱞᱮ ᱱᱮᱣᱛᱟ ᱟᱠᱟᱫ ᱠᱚᱣᱟ᱾ ᱟᱨ ᱚᱱᱟ ᱢᱤᱴᱤᱝ ᱫᱚ ᱨᱟᱵᱚᱱᱜᱷᱟᱴ ᱟᱹᱛᱩ ᱨᱮ ᱦᱩᱭᱩᱜ ᱞᱟᱹᱜᱤᱫᱚᱜ ᱠᱟᱱᱟ᱾ ᱟᱨ ᱚᱱᱟ ᱢᱤᱴᱤᱝ ᱜᱤᱧ ᱢᱚᱰᱷᱟᱣ ᱠᱟᱱᱟ ᱱᱤᱛᱚᱜ ᱫᱚ, ᱟᱨᱤᱧ ᱪᱟᱞᱟᱜ ᱠᱟᱱᱟ᱾ ᱛᱚ ᱚᱲᱟᱜ ᱨᱮ ᱵᱟᱭᱤᱠ ᱵᱟᱹᱱᱩᱜᱼᱟ, ᱵᱟᱵᱟ ᱛᱟᱹᱠᱤᱱ ᱠᱤᱱ ᱤᱫᱤ ᱟᱠᱟᱫᱼᱟ, ᱟᱨ ᱵᱟᱵᱟ ᱛᱟᱹᱠᱤᱱ ᱦᱚᱸ ᱢᱤᱴᱤᱝ ᱠᱤᱱ ᱪᱟᱞᱟᱜᱼᱟ᱾ ᱟᱫᱚ ᱚᱱᱟ ᱠᱷᱟᱹᱛᱤᱨ ᱛᱮ ᱚᱱᱟ ᱫᱚ ᱵᱟᱹᱧ ᱪᱟᱞᱟᱜ ᱠᱟᱱᱟ᱾ ᱱᱤᱛᱚᱜ ᱟᱞᱮ ᱜᱚᱨᱩᱵᱷᱟᱥᱟ ᱤᱭᱩᱱᱤᱴ ᱠᱚᱢᱤᱴᱤ ᱞᱟᱛᱟᱨ ᱨᱮᱱ ᱜᱮ ᱚᱠᱚᱭ ᱫᱚ ᱯᱨᱮᱥᱤᱰᱮᱱᱴ ᱢᱚᱦᱟᱥᱚᱭ ᱠᱟᱱ ᱛᱟᱞᱮᱭᱟ, ᱩᱱᱤ ᱞᱟᱹᱞᱟᱹᱭ ᱞᱤᱧ ᱪᱟᱞᱟᱜᱼᱟ᱾ ᱟᱫᱚ ᱩᱱᱠᱩ ᱴᱷᱮᱱ ᱪᱟᱞᱟᱜ ᱠᱟᱱᱟ᱾ ᱟᱫᱚ ᱩᱱᱠᱩᱣᱟᱜ ᱴᱚᱞᱟ ᱫᱚ ᱟᱞᱮ ᱴᱚᱞᱟ ᱠᱷᱚᱱ ᱦᱟᱸᱰᱮ ᱢᱤᱫᱴᱮᱡ ᱜᱟᱰᱟ ᱯᱟᱨᱚᱢᱚᱜ ᱡᱟᱹᱨᱩᱲᱟ, ᱟᱨ ᱚᱸᱰᱮ ᱜᱤᱧ ᱪᱟᱞᱟᱜ ᱠᱟᱱᱟ᱾ ᱟᱫᱚ ᱱᱤᱛᱚᱜ ᱫᱚ ᱩᱱᱤ ᱧᱟᱯᱟᱢᱮᱭᱟ ᱟᱨ ᱩᱱᱤ ᱛᱟᱹᱞᱤᱧ ᱜᱮ ᱚᱸᱰᱮ ᱞᱤᱧ ᱪᱟᱞᱟᱜᱼᱟ᱾ ᱟᱫᱚ ᱴᱷᱤᱠ ᱜᱮᱭᱟ, ᱛᱮᱦᱮᱧᱟᱜ ᱵᱷᱤᱰᱤᱭᱳ ᱨᱮ ᱠᱚᱱᱴᱤᱱᱤᱭᱩ ᱜᱮ ᱛᱟᱦᱮᱱ ᱯᱮ, ᱡᱮᱢᱚᱱ ᱛᱮᱦᱮᱧ ᱪᱮᱫ ᱠᱚ ᱪᱤᱠᱟᱹᱜᱼᱟ ᱟᱨ ᱪᱮᱫ ᱠᱚ ᱦᱟᱸᱜ ᱞᱮ ᱥᱚᱞᱦᱮᱭᱮᱫ ᱠᱟᱱᱟ, ᱪᱮᱫ ᱞᱮ ᱜᱟᱯᱟᱞᱢᱟᱨᱟᱣᱮᱫ ᱠᱟᱱᱟ, ᱪᱮᱫ ᱵᱤᱥᱚᱭ ᱛᱮ ᱜᱟᱯᱟᱞᱢᱟᱨᱟᱣ ᱞᱮ ᱦᱚᱦᱚ ᱠᱟᱫᱟ, ᱚᱱᱟ ᱦᱚᱸᱧ ᱞᱟᱹᱭ ᱟᱵᱚᱱ ᱜᱮᱭᱟ, ᱞᱟᱹᱭ ᱟᱵᱚᱱᱟᱹᱧ ᱦᱟᱸᱜ, ᱥᱮ ᱚᱸᱰᱮᱱᱟᱜ ᱦᱚᱸᱧ ᱧᱮᱞ ᱦᱚᱪᱚ ᱵᱚᱱᱟ᱾ ᱛᱚᱵᱮ ᱴᱷᱤᱠ ᱜᱮᱭᱟ, ᱵᱷᱤᱰᱤᱭᱳ ᱨᱮ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱛᱚ ᱚᱱᱟ ᱵᱚᱱ ᱧᱮᱞ ᱫᱟᱲᱮᱭᱟᱜ ᱠᱟᱱᱟ, ᱚᱱᱟ ᱫᱚ ᱪᱟᱢᱯᱟᱵᱚᱛᱤ ME school ᱠᱟᱱᱟ᱾ ᱟᱨ ᱞᱟᱦᱟᱨᱤᱧ ᱞᱟᱹᱭᱟᱫ ᱵᱚᱱ ᱛᱟᱦᱮᱱᱟ ᱟᱨ ᱢᱤᱫᱴᱮᱡ ᱵᱞᱚᱜᱽᱥ ᱢᱳᱴᱤᱵᱷᱮᱥᱚᱱ ᱪᱮᱱᱮᱞ ᱢᱮᱱᱟᱜ ᱛᱤᱧᱟᱹ, ᱚᱱᱟᱨᱮ ᱡᱮ ᱱᱤᱭᱟᱹ ᱵᱟᱨ ᱫᱚ 13 ᱟᱜᱚᱥᱴ ᱨᱮᱜᱮ ᱡᱷᱟᱹᱱᱰᱤ ᱫᱚᱨᱠᱟᱨ ᱡᱟᱹᱨᱩᱲ ᱠᱟᱱᱟ᱾ ᱟᱨ ᱱᱚᱜᱼᱚᱭ ᱵᱚᱱ ᱧᱮᱞ ᱫᱟᱲᱮᱭᱟᱜ ᱠᱟᱱᱟ᱾ ᱟᱨ ᱪᱮᱫᱟᱜ ᱱᱤᱭᱟᱹ ᱵᱟᱨ ᱫᱚ 13 ᱟᱜᱚᱥᱴ ᱨᱮ ᱠᱚ ᱨᱟᱠᱟᱵᱮᱫ ᱠᱟᱱᱟ, ᱚᱱᱟ ᱨᱮᱭᱟᱜ ᱢᱟᱱᱮ ᱵᱚᱱ ᱵᱟᱰᱟᱭ ᱜᱮᱭᱟ᱾ ᱟᱨ ᱯᱟᱥᱮᱡ ᱵᱚᱱ ᱵᱩᱡᱷᱟᱹᱣ ᱠᱟᱫ ᱜᱮᱭᱟ᱾ ᱛᱚ ᱱᱤᱛᱚᱜ ᱫᱚ ᱱᱚᱜᱼᱚᱭ ᱪᱟᱢᱯᱟᱧ ᱛᱤᱭᱳᱜ ᱠᱮᱫᱟ᱾ ᱟᱨ ᱪᱟᱢᱯᱟ ᱯᱷᱮᱰ ᱨᱮᱜᱮ, ᱪᱟᱢᱯᱟ ᱵᱟᱡᱟᱨ ᱯᱷᱮᱰ ᱨᱮ, ᱪᱟᱢᱯᱟ ᱯᱩᱨᱩᱵ ᱨᱮᱜᱮ ᱱᱚᱣᱟ ᱥᱠᱩᱞ ᱫᱚ ᱢᱮᱱᱟᱜᱼᱟ᱾ ᱱᱤᱛᱚᱜ ᱫᱚ ᱢᱤᱱᱟᱹᱧᱟ, ᱱᱚᱣᱟ ᱫᱚ ᱢᱮᱱ ᱨᱳᱰ ᱠᱟᱱᱟ, ᱱᱮᱥᱱᱮᱞ ᱦᱟᱭᱣᱮ᱾ ᱟᱵᱚ ᱵᱚᱱ ᱧᱮᱞ ᱫᱟᱲᱮᱭᱟᱜ ᱠᱟᱱᱟ ᱱᱮᱥᱱᱮᱞ ᱦᱟᱭᱣᱮ᱾ ᱱᱮᱥᱱᱮᱞ ᱦᱟᱭᱣᱮ ᱯᱟᱨᱚᱢ ᱠᱟᱛᱮ ᱜᱮ ᱚᱱᱮᱧ ᱞᱟᱹᱭᱟᱫ ᱵᱚᱱ ᱛᱟᱦᱮᱱ, ᱚᱠᱚᱭ ᱴᱷᱮᱱ ᱪᱟᱞᱟᱜ ᱠᱟᱱᱟ, ᱩᱱᱠᱩᱣᱟᱜ ᱚᱲᱟᱜ ᱫᱚ ᱠᱟᱱᱟ᱾ ᱟᱨ ᱩᱱᱠᱩ ᱚᱲᱟᱜ ᱫᱚ ᱪᱟᱢᱯᱟ ᱵᱟᱡᱟᱨ ᱵᱚᱱ ᱧᱮᱞᱮᱫ ᱠᱟᱱᱟ, ᱱᱚᱜᱼᱚ ᱱᱚᱝᱠᱟ ᱪᱟᱢᱯᱟ ᱵᱟᱡᱟᱨ ᱠᱟᱱᱟ᱾ ᱟᱨ ᱚᱱᱟ ᱪᱟᱢᱯᱟ ᱵᱟᱡᱟᱨ ᱠᱷᱚᱱ ᱯᱟᱨᱚᱢ ᱩᱛᱟᱹᱨ ᱱᱟᱠᱷᱟᱛᱮ ᱢᱤᱫᱴᱮᱱ ᱪᱚᱯᱚᱫ ᱱᱟᱠᱷᱟᱛᱮ ᱰᱟᱦᱟᱨ ᱪᱟᱞᱟᱣ ᱠᱟᱱᱟ, ᱟᱨ ᱚᱱᱠᱟ ᱞᱮᱠᱟ ᱛᱮᱜᱮ ᱪᱟᱞᱟᱜ ᱡᱟᱹᱨᱩᱲᱟ᱾ ᱵᱷᱮᱴᱮᱱᱟᱨᱤ, ᱢᱮᱛᱟᱜ ᱢᱮ ᱱᱚᱰᱮ ᱫᱚ ᱡᱟᱱᱣᱟᱨ ᱠᱚᱣᱟᱜ ᱦᱚᱥᱯᱤᱴᱟᱞ ᱠᱟᱱᱟ᱾ ᱛᱚ ᱡᱟᱱᱣᱟᱨ ᱠᱚᱠᱚ ᱨᱩᱣᱟᱹ ᱮᱢᱟᱱᱚᱜ ᱠᱟᱱ ᱠᱷᱟᱱ, ᱥᱮ ᱥᱩᱠᱨᱤ ᱠᱚ, ᱥᱤᱢ, ᱰᱟᱝᱨᱟ, ᱠᱟᱰᱟ ᱮᱢᱟᱱ ᱛᱮᱭᱟᱜ ᱠᱚ, ᱩᱱᱠᱩ ᱞᱟᱹᱜᱤᱫ ᱨᱟᱱ ᱫᱚ ᱱᱚᱰᱮ ᱜᱮ ᱦᱩᱭᱩᱜᱼᱟ᱾ ᱟᱨ ᱵᱚᱱ ᱧᱮᱞ ᱫᱟᱲᱮᱭᱟᱜ ᱠᱟᱱᱟ, ᱱᱚᱣᱟ ᱫᱚ ᱯᱟᱣᱟᱨ ᱦᱟᱣᱩᱥ ᱠᱟᱱᱟ᱾ ᱢᱮᱛᱟᱜ ᱢᱮ ᱱᱚᱰᱮ ᱠᱚᱱᱴᱨᱳᱞ ᱨᱩᱢ ᱞᱮᱠᱟ ᱠᱟᱱᱟ᱾ ᱢᱮᱛᱟᱜ ᱢᱮ ᱠᱟᱨᱮᱱᱴ ᱦᱮᱡ ᱠᱟᱱᱟ ᱟᱨ ᱱᱚᱰᱮ ᱠᱷᱚᱱ ᱫᱚ ᱠᱚᱱᱴᱨᱳᱞ ᱠᱟᱛᱮᱫ ᱮᱴᱟᱜ ᱥᱮᱫ ᱱᱚᱰᱮ ᱠᱷᱚᱱ ᱠᱚ ᱠᱩᱞᱮᱫ ᱠᱟᱱᱟ᱾ ᱱᱚᱣᱟ ᱰᱟᱦᱟᱨ ᱫᱚ ᱱᱚᱝᱠᱟᱛᱮ ᱪᱟᱞᱟᱜ ᱡᱟᱹᱨᱩᱲ ᱠᱟᱱᱟ, ᱚᱱᱠᱟ ᱠᱟᱪᱟ ᱠᱟᱱᱟ᱾ ᱞᱟᱹᱭᱟᱫ ᱵᱚᱱ ᱛᱟᱦᱮᱱᱟ ᱡᱮ ᱢᱤᱫᱴᱮᱡ ᱜᱟᱰᱟ ᱯᱟᱨᱚᱢ ᱡᱟᱹᱨᱩᱲᱟ, ᱟᱨ ᱚᱱᱟ ᱜᱟᱰᱟ ᱫᱚᱧ ᱛᱤᱭᱟᱹᱜ ᱠᱮᱫᱟ, ᱟᱫᱚᱧ ᱧᱮᱞ ᱦᱚᱪᱚᱭᱮᱫ ᱵᱚᱱ ᱠᱟᱱᱟ ᱢᱤᱫ ᱜᱷᱟᱹᱲᱤ ᱛᱟᱭᱚᱢ᱾ ᱛᱚ ᱱᱚᱣᱟ ᱜᱟᱰᱟ ᱫᱚ ᱵᱷᱩᱛ ᱜᱟᱰᱟ ᱠᱚ ᱢᱮᱛᱟᱜᱼᱟ, ᱴᱷᱤᱠ ᱜᱮᱭᱟ᱾ ᱛᱚ ᱵᱷᱩᱛ ᱠᱚᱫᱚ ᱱᱤᱛᱚᱜ ᱵᱟᱹᱱᱩᱜ ᱠᱚᱣᱟ, ᱢᱮᱱᱠᱷᱟᱱ ᱯᱟᱥᱮ ᱠᱚ ᱧᱟᱢᱚᱜ ᱠᱟᱱ ᱛᱟᱦᱮᱱᱟ, ᱢᱮᱱᱠᱷᱟᱱ ᱵᱟᱹᱧ ᱵᱟᱲᱟᱭᱟ ᱤᱱᱟᱹᱜ ᱫᱚ᱾ ᱮᱱᱦᱚᱸ ᱚᱱᱟ ᱫᱚ ᱵᱷᱩᱛ ᱜᱟᱰᱟ ᱠᱚ ᱢᱮᱛᱟᱜᱼᱟ᱾ ᱪᱮᱫ ᱮᱢ ᱢᱮᱱᱟ, ᱟᱨ ᱟᱹᱰᱤ ᱞᱚᱞᱚ ᱠᱟᱱᱟ᱾ ᱛᱚᱧ ᱞᱟᱹᱭᱟᱫ ᱵᱚᱱ ᱛᱟᱦᱮᱱᱟ, ᱪᱮᱫ ᱤᱧ ᱢᱮᱱ ᱠᱮᱫᱟ, ᱱᱚᱣᱟ ᱫᱚ ᱵᱷᱩᱛ ᱫᱚ ᱱᱤᱛᱚᱜ ᱫᱚ ᱵᱟᱠᱚ ᱧᱟᱢᱚᱜᱼᱟ, ᱢᱮᱱᱠᱷᱟᱱ ᱞᱟᱹᱭ ᱵᱟᱲᱟᱭᱟᱠᱚ ᱧᱟᱢᱚᱜ ᱠᱟᱱ ᱛᱟᱦᱮᱱᱟᱠᱚ ᱵᱚᱞᱮ᱾ ᱚᱱᱟ ᱦᱚᱸ ᱱᱚᱝᱠᱟᱱ ᱵᱷᱩᱛ ᱠᱚ ᱧᱟᱢᱚᱜ ᱠᱟᱱ ᱛᱟᱦᱮᱱᱟ ᱡᱮ ᱠᱚᱲᱟᱢ ᱨᱮ ᱢᱮᱫ ᱛᱟᱦᱮᱱ ᱛᱟᱠᱚᱣᱟ᱾ ᱟᱫᱚ ᱵᱟᱹᱧ ᱧᱮᱞ ᱛᱤᱭᱳᱜ ᱵᱟᱲᱟ ᱟᱠᱟᱫ ᱠᱚᱣᱟ ᱟᱨ ᱵᱟᱹᱧ ᱧᱟᱢ ᱵᱟᱲᱟ ᱟᱠᱟᱫ ᱠᱚᱣᱟ, ᱟᱨ ᱤᱧ ᱫᱤᱥᱟᱹᱭ ᱵᱷᱳᱨ ᱫᱚ ᱵᱟᱠᱚ ᱧᱟᱢ ᱵᱟᱲᱟ ᱟᱠᱟᱫ ᱠᱚᱣᱟ᱾ ᱟᱫᱚ ᱯᱟᱥᱮᱡ ᱞᱟᱦᱟ ᱛᱮᱱᱟᱜ ᱡᱩᱜᱽ ᱨᱮ ᱪᱮᱫ ᱴᱷᱤᱠᱟᱹ ᱯᱟᱥᱮᱡ ᱠᱚ ᱧᱟᱢ ᱵᱟᱲᱟᱜ ᱠᱟᱱ ᱛᱟᱦᱮᱸ ᱠᱟᱱᱟ᱾ ᱟᱫᱚ ᱱᱚᱣᱟ ᱜᱟᱰᱟ ᱦᱚᱸᱜᱼᱚᱭ ᱵᱚᱱ ᱧᱮᱞ ᱦᱚᱪᱚ ᱵᱚᱱᱟ, ᱛᱚ ᱵᱷᱤᱭᱩᱥ ᱠᱚᱦᱚᱸ ᱟᱹᱰᱤ ᱢᱚᱡᱽ ᱧᱮᱞᱚᱜ ᱠᱟᱱᱟ ᱱᱚᱰᱮᱱᱟᱜ, ᱛᱚ ᱧᱮᱞ ᱛᱟᱵᱚᱱ ᱯᱮ᱾ ᱛᱚ ᱱᱚᱜᱼᱚᱭ ᱱᱚᱰᱮᱱᱟᱜ ᱵᱷᱤᱭᱩᱥ, ᱠᱭᱟ ᱱᱟᱡᱟᱨᱟ ᱦᱮ ᱵᱷᱟᱭ᱾ ᱦᱟᱱᱛᱮ ᱪᱟᱞᱟᱣ ᱠᱟᱱ, ᱚᱱᱟ ᱥᱤᱫᱷᱟᱹ ᱵᱚᱱ ᱧᱮᱞᱮᱫ ᱠᱟᱱ, ᱚᱱᱛᱮ ᱫᱚ ᱪᱟᱞᱟᱣ ᱠᱟᱛᱮ ᱱᱚᱛᱮ ᱪᱟᱢᱯᱟ ᱜᱟᱰᱟ ᱫᱚ ᱢᱤᱫ ᱠᱟᱱᱟ᱾ ᱚᱱᱟ ᱠᱟᱱᱟ ᱜᱟᱰᱟ ᱫᱚ᱾ ᱛᱚ ᱯᱟᱨᱚᱢ ᱜᱮ ᱵᱟᱝ, ᱚᱠᱟ ᱥᱮᱫ ᱨᱤᱧ ᱯᱟᱨᱚᱢᱚᱜ ᱵᱩᱡᱷᱟᱹᱣ ᱜᱮ ᱵᱟᱹᱧ ᱧᱟᱢ ᱮᱫᱟ᱾ ᱟᱹᱰᱤ ᱨᱚᱜᱚᱲ ᱟᱹᱛᱩᱜ ᱠᱟᱱᱟ᱾ ᱚᱠᱟ ᱥᱮᱫ ᱛᱮ ᱵᱟᱹᱧ ᱟᱹᱛᱩ ᱜᱟᱡᱟᱲᱚᱜᱼᱟ᱾ ᱤᱧ ᱢᱚᱛᱚ ᱜᱮ ᱚᱠᱚᱭ ᱵᱟᱧᱪᱟᱣ ᱤᱧᱟᱹ᱾ ᱛᱚ ᱯᱟᱨᱚᱢᱚᱜ ᱤᱧ ᱮᱦᱚᱵ ᱮᱱᱟ, ᱥᱩᱴ ᱦᱚᱸ ᱵᱟᱝ ᱴᱟᱨᱦᱟᱜ ᱠᱟᱱ ᱛᱤᱧᱟᱹ᱾ ᱪᱮᱫ ᱢᱮᱱᱟ, ᱱᱚᱣᱟ ᱜᱟᱰᱟ ᱨᱮ ᱯᱟᱨᱚᱢᱚᱜ ᱤᱭᱟᱹᱛᱮ ᱰᱷᱚᱸᱜᱟ ᱧᱚᱜ ᱥᱩᱴ ᱤᱧ ᱦᱚᱨᱚᱜ ᱠᱮᱫᱟ, ᱱᱤᱛᱚᱜ ᱥᱟᱢᱴᱟᱣ ᱦᱚᱸ ᱵᱟᱝ ᱴᱟᱨᱦᱟᱜ ᱠᱟᱱ ᱛᱤᱧᱟᱹ᱾ ᱥᱮ ᱡᱟᱭᱦᱳᱠ, ᱯᱟᱨᱚᱢ ᱴᱷᱤᱠ ᱞᱮᱱ ᱜᱮᱭᱟ, ᱟᱫᱚ ᱦᱟᱸᱜ ᱵᱚᱱ ᱧᱟᱯᱟᱢᱟ᱾ ᱯᱟᱨᱚᱢ ᱱᱟᱹᱧ, ᱯᱟᱨᱚᱢ ᱫᱚ ᱟᱹᱰᱤ ᱞᱮᱸᱡᱮᱫ ᱛᱟᱦᱮᱸ ᱠᱟᱱᱟ, ᱟᱹᱰᱤ ᱢᱩᱥᱠᱤᱞ, ᱵᱚᱛᱚᱨ ᱵᱚᱛᱚᱨ ᱛᱮᱜᱮᱧ ᱯᱟᱨᱚᱢ ᱱᱟ᱾ ᱪᱮᱫ ᱢᱮᱱᱟ, ᱡᱟᱭᱦᱳᱠ, ᱯᱟᱨᱚᱢᱚᱜ ᱢᱟ ᱡᱟᱹᱨᱩᱲ ᱠᱟᱱ᱾ ᱛᱚ ᱴᱷᱤᱠ ᱜᱮᱭᱟ, ᱛᱚ ᱱᱚᱣᱟ ᱜᱟᱰᱟ ᱟᱲᱮ ᱟᱲᱮ ᱛᱮᱜᱮ ᱪᱟᱞᱟᱜ ᱡᱟᱹᱨᱩᱲ ᱠᱟᱱᱟ᱾ ᱟᱨ ᱦᱟᱱᱛᱮ ᱞᱟᱦᱟ ᱥᱮᱫ ᱠᱟᱱᱟ ᱴᱚᱞᱟ ᱫᱚ, ᱟᱨ ᱚᱱᱟ ᱴᱚᱞᱟ ᱨᱮᱭᱟᱜ ᱧᱩᱛᱩᱢ ᱞᱟᱹᱭ ᱠᱟᱜ ᱵᱚᱱᱟᱹᱧ ᱥᱮ ᱵᱟᱝ ᱵᱟᱹᱧ ᱫᱤᱥᱟᱹᱭᱮᱫᱟ᱾ ᱡᱟᱭᱦᱳᱠ, ᱴᱚᱞᱟ ᱨᱮᱭᱟᱜ ᱧᱩᱛᱩᱢ ᱫᱚ ᱠᱟᱱᱟ ᱥᱟᱞᱵᱟᱲᱤ᱾ ᱥᱟᱞᱵᱟᱲᱤ, ᱛᱚ ᱟᱭᱢᱟ ᱥᱟᱞᱵᱟᱲᱤ ᱢᱮᱱᱟᱜᱼᱟ᱾ ᱛᱚ ᱱᱚᱣᱟ ᱫᱚ ᱪᱤᱨᱟᱝ ᱰᱤᱥᱴᱨᱤᱠᱴ ᱨᱮᱭᱟᱜ ᱚᱠᱟ ᱪᱟᱢᱯᱟ ᱥᱟᱞᱵᱟᱲᱤ ᱥᱮ ᱜᱩᱨᱩᱵᱟᱥᱟ ᱥᱟᱞᱵᱟᱲᱤ ᱵᱚᱱ ᱢᱮᱛᱟᱜ ᱠᱟᱱᱟ, ᱚᱱᱟ ᱥᱟᱞᱵᱟᱲᱤ ᱫᱚ ᱱᱚᱣᱟ ᱠᱟᱱᱟ᱾ ᱛᱚ ᱴᱷᱤᱠ ᱜᱮᱭᱟ, ᱟᱪᱪᱷᱟ, ᱴᱚᱞᱟ ᱨᱮᱭᱟᱜ ᱵᱷᱤᱭᱩᱥ ᱦᱚᱸ ᱛᱷᱚᱲᱟ ᱜᱟᱱ ᱧᱮᱞ ᱦᱚᱪᱚ ᱵᱚᱱᱟ᱾ ᱛᱚ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱫᱤᱱ ᱫᱚ ᱜᱟᱹᱰᱤ ᱠᱚ ᱯᱟᱨᱚᱢᱚᱜ ᱠᱟᱱ ᱛᱟᱦᱮᱱ ᱜᱮᱭᱟ ᱱᱚᱝᱠᱟᱛᱮ, ᱢᱮᱱᱠᱷᱟᱱ ᱱᱤᱛᱚᱜ ᱵᱚᱨᱛᱚᱢᱟᱱ ᱫᱚ ᱱᱤᱭᱟᱹ ᱵᱟᱨᱟᱜ ᱰᱩᱵᱟᱹ ᱨᱮ ᱚᱱᱠᱟ ᱠᱷᱚᱞᱟᱣ ᱠᱟᱱᱟ᱾ ᱟᱵᱚ ᱵᱚᱱ ᱧᱮᱞ ᱫᱟᱲᱮᱭᱟᱜ ᱠᱟᱱᱟ, ᱛᱚ ᱜᱟᱹᱰᱤ ᱠᱚᱫᱚ ᱯᱟᱨᱚᱢᱚᱜ ᱫᱚ ᱤᱢᱯᱚᱥᱤᱵᱚᱞ ᱦᱟᱛᱟᱲ ᱜᱮᱭᱟ᱾ ᱡᱟᱭᱦᱳᱠ, ᱚᱱᱟ ᱡᱟᱹᱯᱩᱫ ᱫᱤᱱ ᱯᱟᱨᱚᱢ ᱞᱮᱱᱠᱷᱟᱱ, ᱰᱩᱵᱟᱹ ᱫᱤᱱ ᱯᱟᱨᱚᱢ ᱞᱮᱱᱠᱷᱟᱱ ᱡᱟᱦᱟᱱᱟᱜ ᱠᱚ ᱦᱟᱸᱜ ᱠᱚ ᱵᱮᱵᱚᱥᱛᱷᱟᱭᱟ ᱯᱟᱥᱮᱡ᱾ ᱛᱚ ᱴᱷᱤᱠ ᱜᱮᱭᱟ, ᱠᱚᱱᱴᱤᱱᱤᱭᱩ ᱜᱮ ᱛᱟᱦᱮᱱ ᱯᱮ, ᱟᱨᱦᱚᱸᱧ ᱧᱮᱞ ᱦᱚᱪᱚ ᱯᱮᱭᱟ ᱦᱟᱸᱜ᱾ ᱥᱳ ᱯᱷᱟᱭᱱᱟᱞᱤ ᱚᱱᱟ ᱴᱚᱞᱟ ᱫᱚᱧ ᱛᱤᱭᱳᱜ ᱠᱮᱫᱟ᱾ ᱛᱚ ᱱᱤᱛᱚᱜ ᱚᱱᱟ ᱫᱟᱬᱟᱱᱤᱧ ᱨᱟᱠᱟᱵ ᱞᱮᱠᱷᱟᱡ ᱜᱮ ᱩᱱᱠᱩ ᱢᱟᱦᱟᱥᱚᱭ ᱛᱟᱠᱚ ᱚᱲᱟᱜ ᱫᱚ ᱮᱠᱫᱚᱢ ᱯᱨᱚᱛᱷᱚᱢ ᱨᱮᱜᱮ ᱢᱮᱱᱟᱜᱼᱟ᱾ ᱛᱚ ᱫᱮᱞᱟ ᱦᱟᱸᱜ ᱧᱮᱞ ᱦᱚᱪᱚᱭᱮᱫ ᱵᱚᱱ ᱠᱟᱱᱟ᱾ ᱱᱚᱣᱟ ᱠᱩᱞᱦᱤ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱫᱟᱬᱟᱱ ᱨᱟᱠᱟᱵ ᱠᱟᱱ, ᱦᱟᱱᱮ ᱱᱟᱥᱮ ᱱᱟᱥᱮ ᱴᱤᱱ ᱛᱮ ᱵᱮᱲᱟ ᱵᱚᱱ ᱧᱮᱞᱮᱫ ᱠᱟᱱ, ᱚᱱᱟᱜᱮ ᱢᱟᱦᱟᱥᱚᱭ ᱛᱟᱠᱚ ᱚᱲᱟᱜ ᱫᱚ ᱠᱟᱱᱟ᱾ ᱪᱮᱫ ᱢᱮᱱᱟ, ᱟᱨ ᱛᱟᱲᱟᱢ ᱛᱟᱲᱟᱢ ᱛᱮᱦᱚᱸᱧ ᱞᱟᱸᱜᱟ ᱪᱟᱵᱟᱣ ᱠᱟᱱᱟ᱾ ᱯᱨᱟᱭ ᱛᱷᱚᱲᱟ ᱵᱟᱠᱷᱟᱡ 2 ᱠᱤᱞᱳᱢᱤᱴᱟᱨ ᱜᱟᱱ ᱞᱮᱠᱟ ᱫᱚᱧ ᱛᱟᱲᱟᱢ ᱠᱮᱫᱟ᱾ ᱪᱮᱫ ᱠᱮᱫᱟ, ᱱᱤᱛᱚᱜ ᱫᱚ ᱱᱚᱜᱼᱚᱭ ᱟᱹᱨᱩᱵ ᱥᱟᱯᱷᱟᱜ ᱠᱟᱱᱟ᱾ ᱛᱚ ᱛᱤᱭᱳᱜ ᱠᱤᱫᱟᱹᱧ ᱱᱚᱰᱮ ᱠᱷᱚᱱ᱾ ᱱᱤᱛᱚᱜ ᱫᱚ ᱚᱞᱨᱮᱰᱤ ᱱᱚᱸᱰᱮ ᱨᱟᱵᱚᱱ ᱜᱷᱟᱴ ᱚᱠᱟ ᱴᱷᱮᱱ ᱢᱤᱴᱤᱝ ᱦᱩᱭᱩᱜ ᱠᱟᱱ, ᱚᱸᱰᱮ ᱫᱚᱧ ᱛᱤᱭᱳᱜ ᱠᱟᱫᱟ᱾ ᱟᱫᱚ ᱚᱸᱰᱮ ᱵᱟᱹᱧ ᱨᱚᱲ ᱵᱟᱲᱟ ᱫᱟᱲᱮᱭᱟᱜ ᱠᱟᱱᱟ, ᱚᱱᱟᱛᱮ ᱛᱷᱚᱲᱟ ᱜᱟᱱ ᱥᱟᱭᱤᱰ ᱧᱚᱜ ᱤᱧ ᱦᱮᱡ ᱠᱟᱱᱟ᱾ ᱛᱚ ᱴᱷᱤᱠ ᱜᱮᱭᱟ, ᱛᱚ ᱱᱚᱸᱰᱮᱱᱟᱜ ᱢᱤᱴᱤᱝ ᱨᱮ ᱪᱮᱫ ᱠᱚ ᱪᱤᱠᱟᱹᱜᱼᱟ, ᱛᱚ ᱱᱚᱸᱰᱮ ᱢᱤᱴᱤᱝ ᱨᱮᱭᱟᱜ ᱪᱚᱥ ᱢᱚᱛᱞᱚᱵ ᱦᱚᱸ ᱦᱟᱸᱜ ᱛᱟᱭᱚᱢ ᱛᱮᱧ ᱞᱟᱹᱭ ᱟᱵᱚᱱᱟ᱾ ᱛᱚ ᱢᱟᱲᱟᱝ ᱢᱤᱴᱤᱝ ᱪᱮᱫ ᱞᱮᱠᱟ ᱦᱩᱭᱩᱜᱼᱟ ᱚᱱᱟ ᱵᱚᱱ ᱧᱮᱞ ᱢᱟᱲᱟᱝᱟ, ᱛᱟᱨᱯᱚᱨ ᱦᱟᱸᱜ ᱥᱟᱨᱮᱡᱟᱜ ᱫᱚᱵᱚᱱ ᱤᱭᱟᱹᱭᱟ᱾ ᱟᱨ ᱚᱠᱟᱨᱮ ᱦᱩᱭᱩᱜ ᱠᱟᱱᱟ, ᱨᱟᱵᱚᱱ ᱜᱷᱟᱴ ᱤᱧ ᱞᱟᱹᱭ ᱠᱟᱜ ᱵᱚᱱᱟ, ᱨᱟᱵᱚᱱ ᱜᱷᱟᱴ ᱡᱟᱭᱜᱟ ᱫᱚ ᱯᱟᱥᱮᱡ ᱯᱮ ᱧᱮᱞ ᱠᱟᱜ ᱜᱮᱭᱟ, ᱢᱤᱫᱴᱮᱱ ᱥᱠᱩᱞ ᱚᱲᱟᱜ ᱢᱮᱱᱟᱜᱼᱟ, ᱚᱸᱰᱮ ᱦᱩᱭᱩᱜ ᱠᱟᱱᱟ᱾ ᱟᱫᱚ ᱧᱮᱞ ᱦᱚᱪᱚᱭᱮᱫ ᱵᱚᱱᱟ ᱫᱚ ᱦᱟᱸᱜ ᱚᱠᱟ ᱞᱮᱠᱟᱱ ᱡᱟᱭᱜᱟ ᱨᱮ ᱦᱩᱭᱩᱜ ᱠᱟᱱᱟ᱾ ᱟᱵᱚ ᱜᱚᱜᱚ ᱠᱚᱣᱟᱜ ᱚᱠᱟ ᱠᱚ ᱥᱮᱞᱯ ᱦᱮᱞᱯ ᱜᱨᱩᱯ ᱥᱮ ᱰᱤᱳ ᱠᱚ ᱢᱮᱱᱟᱜᱼᱟ, ᱚᱱᱟ ᱠᱚᱨᱮ ᱛᱤᱱᱟᱹᱜ ᱠᱚ ᱛᱮᱦᱮᱧᱟᱜ ᱜᱟᱯᱟᱞᱢᱟᱨᱟᱣ ᱨᱮᱵᱚᱱ ᱥᱚᱦᱚᱨ ᱥᱮᱴᱮᱨ ᱠᱟᱱᱟ, ᱥᱟᱱᱟᱢ ᱠᱚᱜᱮ ᱪᱤᱨᱟᱝ ᱡᱮᱞᱟ ᱵᱟᱹᱭᱥᱤ ᱥᱮᱱ ᱠᱷᱚᱱ ᱟᱹᱰᱤ ᱟᱭᱢᱟ ᱟᱭᱢᱟ ᱡᱚᱦᱟᱨ ᱤᱧ ᱮᱢᱟ ᱵᱚᱱ ᱠᱟᱱᱟ᱾ ᱛᱚ ᱚᱠᱟᱴᱟᱜ ᱯᱮ ᱱᱟᱢᱵᱟᱨ ᱨᱮᱭᱟᱜ ᱜᱟᱯᱟᱞᱢᱟᱨᱟᱣ ᱵᱚᱱ ᱦᱮᱡ ᱮᱱ, ᱫᱟᱨᱟᱭ ᱠᱟᱱ ᱫᱤᱱ ᱠᱚ ᱵᱟᱲᱟᱭᱟ, ᱪᱟᱞᱟᱣᱮᱱ ᱱᱚᱵᱷᱮᱢᱵᱚᱨ ᱪᱟᱸᱫᱳ ᱠᱷᱚᱱ, ᱪᱟᱞᱟᱣᱮᱱ ᱱᱚᱵᱷᱮᱢᱵᱚᱨ ᱪᱟᱸᱫᱳ ᱠᱷᱚᱱ ᱛᱮᱦᱮᱧ ᱟᱥᱟᱢ ᱨᱮᱱ ᱛᱤᱱᱟᱹᱜ ᱡᱟᱹᱛ ᱢᱮᱱᱟᱜ ᱠᱚᱣᱟ, ᱟᱨ ᱩᱱᱠᱩ ᱡᱟᱹᱛ ᱫᱚ ᱥᱚᱨᱠᱟᱨ ᱢᱤᱫᱴᱮᱡ ᱠᱮᱵᱤᱱᱮᱴ ᱮ ᱯᱟᱥ ᱠᱮᱫᱟ ᱡᱮ ᱟᱯᱟᱱ ᱟᱹᱯᱤᱱ ᱡᱟᱹᱛ ᱨᱮᱱ ᱫᱚ ᱟᱯᱟᱱ ᱟᱹᱯᱤᱱ ᱡᱟᱹᱛ ᱨᱮᱭᱟᱜ ᱠᱟᱥᱴ ᱥᱟᱨᱴᱤᱯᱷᱤᱠᱮᱴ ᱮᱢᱟ ᱠᱚ ᱨᱮᱭᱟᱜ ᱢᱤᱫᱴᱮᱱ, ᱪᱮᱫ ᱢᱮᱛᱟᱜᱼᱟ, ᱫᱟᱭᱤᱛ ᱮ ᱮᱢᱟ ᱠᱚᱣᱟ᱾ ᱛᱚ ᱛᱮᱦᱮᱧ ᱚᱱᱟ ᱚᱠᱟᱴᱟᱜ ᱤᱥᱩ ᱠᱚ ᱨᱟᱠᱟᱵ ᱠᱮᱫ, ᱟᱹᱰᱤ ᱤᱢᱯᱚᱨᱴᱮᱱᱴ ᱤᱥᱩ ᱠᱟᱱᱟ ᱟᱨᱠᱤ᱾ ᱟᱥᱟᱢ ᱨᱮᱱ ᱛᱤᱱᱟᱹᱜ ᱡᱟᱹᱛ ᱢᱮᱱᱟᱜ ᱠᱚᱣᱟ, ᱩᱱᱠᱩ ᱫᱚ ᱟᱯᱟᱱ ᱟᱹᱯᱤᱱ ᱡᱟᱹᱛ ᱞᱟᱹᱜᱤᱫ ᱠᱟᱥᱴ ᱥᱟᱨᱴᱤᱯᱷᱤᱠᱮᱴ ᱚᱠᱟᱴᱟᱜ ᱫᱚ, ᱛᱮᱦᱮᱧ ᱠᱟᱥᱴ ᱥᱟᱨᱴᱤᱯᱷᱤᱠᱮᱴ ᱚᱠᱟᱴᱟᱜ ᱵᱚᱱ ᱧᱮᱞ ᱠᱟᱜᱼᱟ ᱥᱮ ᱡᱚᱛᱚ ᱦᱚᱲᱟᱜ ᱜᱮ ᱢᱮᱱᱟᱜᱼᱟ ᱠᱟᱥᱴ ᱥᱟᱨᱴᱤᱯᱷᱤᱠᱮᱴ᱾ ᱛᱚ ᱛᱤᱱᱟᱹᱜ ᱦᱚᱲ, ᱛᱤᱱᱟᱹᱜ ᱜᱤᱫᱽᱨᱟᱹ ᱠᱚ ᱡᱟᱱᱟᱢᱚᱜᱼᱟ, ᱤᱱᱟᱹᱜ ᱦᱚᱲ ᱜᱮ ᱚᱱᱟ ᱥᱟᱨᱴᱤᱯᱷᱤᱠᱮᱴ ᱫᱚ ᱫᱚᱨᱠᱟᱨ ᱥᱮ ᱡᱟᱹᱨᱩᱲᱟᱜ ᱡᱤᱱᱤᱥ ᱠᱟᱱᱟ᱾ ᱟᱨ ᱚᱱᱟ ᱠᱟᱥᱴ ᱥᱟᱨᱴᱤᱯᱷᱤᱠᱮᱴ ᱫᱚ ᱛᱮᱦᱮᱧ ᱟᱵᱚ ᱱᱚᱰᱮ ᱵᱚᱱ ᱧᱮᱞ ᱠᱮᱭᱟ, ᱟᱥᱟᱢ ᱨᱮᱫᱚ ᱛᱮᱦᱮᱧ ᱱᱚᱰᱮ ᱫᱚ ᱪᱟ ᱡᱚᱱᱚᱜᱳᱥᱴᱤ ᱞᱮᱠᱟᱛᱮ ᱚᱱᱟ ᱠᱟᱥᱴ ᱥᱟᱨᱴᱤᱯᱷᱤᱠᱮᱴ ᱫᱚ ᱟᱵᱚ ᱮᱢᱟᱵᱚᱱ ᱨᱮᱭᱟᱜ ᱥᱚᱨᱠᱟᱨᱮ ᱡᱚᱡᱟᱭᱮᱫ ᱠᱟᱱᱟ᱾ ᱠᱟᱨᱚᱱ ᱟᱵᱚ ᱵᱚᱱ ᱧᱮᱞ ᱠᱮᱭᱟ ᱞᱟᱦᱟ ᱚᱠᱛᱮ ᱠᱷᱚᱱ ᱛᱮᱦᱮᱧ ᱚᱠᱚᱭ ᱠᱚ ᱦᱩᱭ ᱫᱟᱲᱮᱭᱟᱜᱼᱟ, ᱪᱮᱫ ᱠᱚ ᱢᱮᱛᱟᱜᱼᱟ, ᱟᱞᱮ ᱠᱚᱣᱟᱜ ᱵᱚᱭᱚᱥ ᱞᱟᱦᱟ ᱚᱠᱚᱭ ᱠᱚ ᱡᱩᱫᱤ ᱱᱚᱰᱮ ᱦᱟᱲᱟᱢ ᱧᱚᱜ ᱦᱚᱲ ᱡᱩᱫᱤ ᱯᱮ ᱦᱮᱡ ᱠᱟᱱ ᱠᱷᱟᱱ, ᱩᱱᱠᱩ ᱠᱟᱥᱴ ᱥᱟᱨᱴᱤᱯᱷᱤᱠᱮᱴ ᱡᱩᱫᱤ ᱯᱮ ᱧᱮᱞ ᱞᱮᱠᱚ ᱠᱷᱟᱱ, ᱧᱮᱞ ᱞᱮᱠᱷᱟᱱ ᱱᱚᱛᱮ ᱴᱤ ᱜᱟᱨᱰᱮᱱ, ᱮᱠᱥ ᱴᱤ ᱜᱟᱨᱰᱮᱱ, ᱚᱱᱟ ᱚᱱᱠᱟ ᱚᱞ ᱢᱮᱱᱟᱜᱼᱟ ᱟᱨᱠᱤ, ᱢᱟᱱᱮ ᱠᱟᱥᱴ ᱥᱟᱨᱴᱤᱯᱷᱤᱠᱮᱴ ᱮᱠᱥ ᱴᱤ ᱜᱟᱨᱰᱮᱱ ᱢᱟᱱᱮ ᱟᱢ ᱫᱚ ᱵᱟᱜᱟᱱ ᱨᱮᱱ ᱯᱨᱟᱠᱛᱚᱱ ᱵᱟᱜᱟᱱ ᱟᱨᱠᱤ, ᱢᱟᱱᱮ ᱪᱮᱫ ᱢᱮᱛᱟᱜᱼᱟ, ᱠᱟᱹᱢᱤᱭᱟᱹᱭᱤᱡ ᱠᱟᱱᱟ᱾ ᱛᱚ ᱛᱮᱦᱮᱧ ᱚᱱᱟᱴᱟᱜ ᱠᱟᱥᱴ ᱥᱟᱨᱴᱤᱯᱷᱤᱠᱮᱴ ᱜᱮ ᱱᱤᱛᱚᱜ, ᱞᱟᱦᱟ ᱛᱮᱫᱚ ᱚᱠᱟᱴᱟᱜ ᱠᱟᱥᱴ ᱥᱟᱨᱴᱤᱯᱷᱤᱠᱮᱴ ᱛᱟᱦᱮᱸ ᱠᱟᱱᱟ, ᱚᱱᱟ ᱫᱚ ᱚᱯᱷᱞᱟᱭᱤᱱ ᱛᱟᱦᱮᱸ ᱠᱟᱱᱟ᱾ ᱛᱚ ᱚᱱᱟ ᱥᱟᱨᱴᱤᱯᱷᱤᱠᱮᱴ ᱨᱤᱡᱮᱠᱴ ᱠᱟᱛᱮ ᱟᱨ ᱢᱤᱫᱴᱮᱡ ᱥᱟᱨᱴᱤᱯᱷᱤᱠᱮᱴ ᱮᱢ ᱟᱹᱜᱩ ᱫᱟᱲᱮᱭᱟᱜᱼᱟ᱾ ᱱᱤᱛᱚᱜ ᱚᱠᱟᱴᱟᱜ ᱪᱮᱫ ᱢᱮᱛᱟᱜᱼᱟ, ᱟᱥᱟᱢ ᱥᱚᱨᱠᱟᱨ ᱚᱠᱟᱴᱟᱜ ᱠᱟᱥᱴ ᱥᱟᱨᱴᱤᱯᱷᱤᱠᱮᱴ ᱮ ᱮᱢᱚᱜ, ᱚᱱᱟ ᱫᱚ ᱚᱱᱞᱟᱭᱤᱱ ᱪᱮᱫ ᱢᱮᱛᱟᱜᱼᱟ, ᱥᱟᱨᱴᱤᱯᱷᱤᱠᱮᱴ ᱦᱩᱭᱩᱜᱼᱟ᱾ ᱚᱠᱟᱴᱟᱜ ᱚᱱᱞᱟᱭᱤᱱ ᱫᱚ ᱛᱮᱦᱮᱧ ᱰᱤᱡᱤᱴᱮᱞ, ᱡᱮᱞᱮᱠᱟ ᱟᱫᱷᱟᱨ ᱠᱟᱨᱰ ᱰᱤᱡᱤᱴᱮᱞ ᱵᱚᱱ ᱵᱮᱱᱟᱣ ᱮᱫᱟ, ᱯᱟᱱ ᱠᱟᱨᱰ ᱰᱤᱡᱤᱴᱮᱞ ᱵᱚᱱ ᱵᱮᱱᱟᱣ ᱮᱫᱟ, ᱟᱨ ᱪᱮᱫ ᱪᱮᱫ ᱡᱤᱱᱤᱥ ᱠᱚ ᱛᱟᱦᱮᱱ ᱠᱟᱱᱟ, ᱚᱱᱟ ᱰᱤᱡᱤᱴᱮᱞ ᱞᱮᱵᱮᱞ ᱨᱮ ᱚᱱᱟ ᱠᱟᱥᱴ ᱥᱟᱨᱴᱤᱯᱷᱤᱠᱮᱴ, ᱪᱮᱫ ᱢᱮᱛᱟᱜᱼᱟ, ᱥᱟᱨᱴᱤᱯᱷᱤᱠᱮᱴ ᱟᱵᱚ ᱵᱚᱱ ᱧᱟᱢᱮᱫ ᱠᱟᱱ᱾ ᱡᱟ ᱢᱤᱫ ᱫᱚᱢᱮᱢ ᱮᱯᱞᱟᱭ ᱠᱮᱫ, ᱟᱢᱟᱜ ᱧᱩᱛᱩᱢᱮᱢ ᱴᱟᱭᱯᱤᱝ ᱞᱮᱠᱷᱟᱡ ᱜᱮ ᱡᱚᱛᱚ ᱰᱤᱥᱴᱨᱤᱠ ᱠᱚ, ᱮᱨᱤᱭᱟ ᱠᱚ ᱡᱚᱛᱚ ᱦᱤᱡᱩᱜ ᱛᱟᱢᱟ, ᱟᱢᱮᱢ ᱧᱟᱢ ᱨᱩᱣᱟᱹᱲᱟ ᱟᱨ ᱪᱮᱫ ᱢᱟᱱᱮ᱾ ᱛᱚ ᱵᱟᱨᱮ ᱵᱟᱨᱮ ᱚᱱᱟ ᱥᱟᱨᱴᱤᱯᱷᱤᱠᱮᱴ ᱫᱚ ᱵᱟᱢ ᱧᱟᱢ ᱨᱩᱣᱟᱹᱲᱟ᱾ ᱟᱨ ᱛᱮᱦᱮᱧ ᱟᱵᱚ ᱵᱚᱱ ᱧᱮᱞ ᱠᱮᱜᱼᱟ, ᱚᱱᱟ ᱦᱤᱸᱥ ᱠᱟᱛᱮ ᱛᱮᱦᱮᱧ ᱟᱵᱚ ᱟᱥᱟᱢ ᱨᱮᱱ ᱥᱟᱱᱛᱟᱞ ᱠᱚ ᱥᱮ ᱱᱚᱰᱮ ᱩᱨᱟᱹᱣ ᱢᱩᱸᱰᱟᱹ ᱟᱨ ᱪᱤᱞᱤ ᱠᱚ ᱢᱮᱱᱟᱜ ᱠᱚᱣᱟ, 160ᱴᱤ ᱡᱟᱹᱛ ᱟᱵᱚ ᱫᱚ ᱪᱟ ᱵᱟᱜᱟᱱ ᱨᱮᱱ ᱠᱟᱹᱢᱤ ᱢᱮᱱᱛᱮ ᱥᱮ ᱴᱤ ᱜᱟᱨᱰᱮᱱ ᱞᱮᱵᱟᱨ ᱢᱮᱱᱛᱮ ᱟᱵᱚ ᱫᱚ ᱚᱱᱟ ᱠᱟᱥᱴ ᱥᱟᱨᱴᱤᱯᱷᱤᱠᱮᱴ ᱵᱚᱞᱮ ᱠᱚ ᱮᱢᱟ ᱵᱚᱱᱟ᱾ ᱛᱚ ᱛᱮᱦᱮᱧ ᱟᱵᱚ ᱵᱚᱱ ᱧᱮᱞ ᱠᱮᱜᱼᱟ, ᱯᱩᱨᱵᱚ ᱯᱩᱨᱩᱥ ᱠᱷᱚᱱ ᱛᱮᱦᱮᱧ ᱥᱟᱱᱛᱟᱞ ᱦᱤᱥᱟᱹᱵ ᱛᱮ ᱡᱤᱣᱮᱫ ᱢᱮᱱᱟᱜ ᱵᱚᱱᱟ᱾ ᱥᱟᱱᱛᱟᱞ ᱦᱤᱥᱟᱹᱵ ᱛᱮ ᱪᱮᱫ ᱞᱮᱠᱟᱛᱮ ᱡᱤᱣᱮᱫ ᱢᱮᱱᱟᱜ ᱵᱚᱱᱟ? ᱚᱠᱚᱭ ᱠᱚ ᱛᱮᱦᱮᱧ ᱛᱚ ᱟᱰᱮ ᱴᱚᱞᱟ ᱨᱮᱱ ᱢᱟᱹᱡᱷᱤ ᱦᱟᱲᱟᱢ ᱠᱚ ᱦᱮᱡ ᱠᱟᱱᱟ, ᱱᱩᱠᱩ ᱫᱚ ᱢᱚᱡᱽ ᱛᱮᱠᱚ ᱵᱟᱲᱟᱭᱟ᱾ ᱟᱹᱰᱤ ᱟᱸᱴ ᱫᱟᱜ ᱠᱮᱫᱟᱭ᱾ ᱫᱟᱜ ᱠᱮᱫᱟᱭ᱾ ᱱᱤᱛᱚᱜ ᱥᱤᱛᱩᱝ ᱜᱮ ᱵᱩᱡᱷᱟᱹᱜᱼᱟ᱾ ᱯᱷᱟᱭᱱᱟᱞᱤ ᱱᱚᱛᱮ ᱫᱟᱜ ᱫᱟ ᱟᱨ ᱚᱱᱟᱛᱮ ᱚᱲᱟᱜ ᱨᱮ ᱢᱮᱱᱟᱜ ᱞᱮᱭᱟ, ᱡᱤᱨᱟᱹᱣ ᱠᱟᱱᱟ ᱨᱮᱸᱜᱮᱡ ᱛᱮ᱾ ᱛᱚ ᱧᱩᱛ ᱜᱮᱭᱟ, ᱢᱟ ᱛᱟᱭᱚᱢ ᱛᱮᱵᱚᱱ ᱧᱟᱯᱟᱢ ᱠᱟᱱᱟ᱾ ᱥᱳ ᱜᱟᱭᱥ, ᱱᱤᱛᱚᱜ ᱫᱚ ᱚᱱᱟ ᱢᱤᱴᱤᱝ ᱫᱚ ᱪᱟᱵᱟᱭᱮᱱ ᱛᱟᱞᱮᱭᱟ, ᱵᱷᱟᱜᱟᱣ ᱱᱟᱞᱮ᱾ ᱧᱮᱞ ᱠᱮᱫᱟ ᱵᱚᱱ ᱫᱟᱜ ᱠᱮᱫᱟᱭ ᱟᱹᱰᱤ ᱟᱸᱴ, ᱚᱱᱟ ᱤᱭᱟᱹᱛᱮ ᱢᱩᱪᱟᱹᱫ ᱠᱮᱫᱟᱞᱮ᱾ ᱟᱨ ᱢᱩᱪᱟᱹᱫ ᱠᱟᱛᱮ ᱜᱮ ᱫᱟᱜ ᱦᱩᱭᱱᱟ, ᱪᱟ ᱧᱩ ᱵᱟᱲᱟ ᱠᱟᱛᱮ ᱞᱮ ᱟᱯᱟᱱ ᱟᱹᱯᱤᱱᱟ᱾ ᱟᱨ ᱱᱤᱛ ᱫᱚ ᱤᱧ ᱵᱚᱨᱛᱚᱢᱟᱱ ᱱᱟᱜᱽᱫᱚᱞᱵᱟᱲᱤ ᱨᱮᱧ ᱦᱮᱡ ᱟᱠᱟᱱᱟ ᱟᱨ ᱱᱚᱰᱮ ᱢᱤᱱᱟᱹᱧ ᱦᱟᱛᱟᱲᱟ ᱱᱤᱛᱚᱜ᱾ ᱛᱤᱦᱤᱧ ᱛᱤᱱᱟᱹᱜ ᱵᱚᱱ ᱧᱮᱞ ᱠᱮᱫ ᱱᱤᱛ ᱫᱷᱟᱹᱵᱤᱡ ᱛᱮ ᱱᱚᱣᱟ ᱵᱷᱤᱰᱤᱭᱳ, ᱚᱱᱟ ᱥᱟᱨᱦᱟᱣ ᱤᱧ ᱥᱮᱫ ᱠᱷᱚᱱ ᱛᱟᱦᱮᱱ ᱠᱟᱱᱟ᱾ ᱛᱚᱵᱮ ᱡᱚᱛᱚ ᱠᱚ ᱱᱤᱭᱟᱹᱧ ᱵᱟᱲᱟᱭ ᱦᱚᱪᱚᱭᱮᱫ ᱵᱚᱱᱟ ᱠᱟᱱᱟ, ᱛᱮᱦᱮᱧᱟᱜ ᱢᱤᱴᱤᱝ ᱚᱠᱟᱴᱟᱜ ᱛᱟᱦᱮᱸ ᱠᱟᱱ, ᱚᱱᱟᱨᱮ ᱡᱳᱥᱟᱨ ᱢᱚᱛᱞᱚᱵ ᱫᱚ ᱱᱚᱣᱟ ᱜᱮ ᱛᱟᱦᱮᱸ ᱠᱟᱱᱟ, ᱡᱮᱞᱮᱠᱟ ᱫᱟᱨᱟᱭ ᱠᱟᱱ 3 ᱥᱮᱯᱴᱮᱢᱵᱚᱨ ᱢᱤᱫᱴᱮᱱ ᱢᱟᱥ ᱢᱩᱵᱷᱢᱮᱱᱴ ᱫᱚᱦᱚ ᱟᱠᱟᱱᱟ, ᱠᱚᱠᱲᱟᱡᱷᱟᱲ, ᱜᱚᱸᱥᱟᱭᱜᱟᱸᱣ, ᱱᱚᱣᱟ ᱪᱤᱨᱟᱝ ᱟᱨ ᱵᱤᱡᱽᱱᱤ ᱰᱤᱥᱴᱨᱤᱠᱴ ᱟᱱᱛᱮ ᱢᱤᱫᱴᱮᱱ ᱢᱟᱥ ᱢᱩᱵᱷᱢᱮᱱᱴ ᱥᱮ ᱢᱟᱥ ᱜᱮᱫᱟᱨᱤᱝ ᱵᱚᱱ ᱢᱮᱱ ᱫᱟᱲᱮᱭᱟᱜ ᱠᱟᱱᱟ, ᱚᱱᱟ ᱫᱚᱦᱚ ᱟᱠᱟᱱᱟ ᱡᱚᱭᱯᱩᱨ ᱨᱮ 3 ᱛᱟᱹᱨᱤᱠᱷ, 3 ᱥᱮᱯᱴᱮᱢᱵᱚᱨ᱾ ᱟᱨ ᱚᱱᱟᱨᱮ ᱡᱮᱢᱚᱱ ᱡᱟᱠ ᱡᱚᱢᱚᱠ ᱛᱮ ᱡᱚᱛᱚ ᱴᱚᱞᱟ ᱠᱷᱚᱱ ᱡᱮᱢᱚᱱ ᱥᱚᱦᱚᱨ ᱥᱮᱴᱮᱨᱚᱜ ᱞᱟᱹᱜᱤᱫ ᱛᱮ ᱛᱤᱦᱤᱧ ᱢᱤᱫᱴᱮᱱ ᱚᱱᱠᱟᱱᱟᱜ, ᱪᱮᱫ ᱠᱚ ᱢᱮᱛᱟᱜᱼᱟ, ᱢᱟᱹᱡᱷᱤ ᱦᱟᱲᱟᱢ ᱴᱷᱮᱱ ᱞᱟᱹᱭᱟᱫ ᱠᱚᱣᱟ᱾ ᱛᱟᱦᱮᱸ ᱠᱟᱱᱟ ᱠᱚ ᱡᱚᱛᱚ ᱴᱚᱞᱟ ᱨᱮᱱ ᱜᱮ ᱢᱟᱹᱡᱷᱤ ᱦᱟᱲᱟᱢ, ᱟᱠᱚᱨᱮᱱ ᱫᱷᱚᱨᱚᱢ ᱜᱩᱨᱩ ᱠᱚ, ᱯᱟᱥᱴᱚᱨ ᱠᱚ, ᱦᱟᱯᱲᱟᱢ ᱠᱚ, ᱥᱟᱶᱛᱮ ᱱᱟᱭᱠᱮ ᱠᱚ, ᱡᱚᱛᱚ ᱠᱚ ᱛᱟᱦᱮᱸ ᱠᱟᱱᱟ᱾ ᱟᱨ ᱚᱱᱟ ᱤᱭᱟᱹᱛᱮ ᱛᱮᱦᱮᱧ ᱩᱱᱠᱩ ᱡᱚᱛᱚ ᱞᱟᱹᱭᱟᱫ ᱠᱚᱣᱟ, ᱱᱚᱣᱟ ᱜᱮ ᱵᱩᱡᱷᱟᱹᱣᱟᱫ ᱠᱚᱣᱟ ᱡᱮ ᱛᱮᱦᱮᱧ ᱥᱟᱱᱛᱟᱲ ᱠᱟᱱᱟ ᱵᱚᱱ, ᱥᱟᱱᱛᱟᱲ ᱡᱟᱹᱛ ᱞᱮᱠᱟᱛᱮ ᱛᱮᱦᱮᱧ ᱟᱵᱚ ᱞᱟᱹᱲᱦᱟᱹᱭᱚᱜ ᱡᱟᱹᱨᱩᱲ ᱛᱟᱵᱚᱱᱟ ᱥᱮ ᱞᱟᱦᱟᱜ ᱡᱟᱹᱨᱩᱲ ᱛᱟᱵᱚᱱᱟ᱾ ᱛᱮᱦᱮᱧ ᱟᱵᱚ ᱚᱠᱟ ᱫᱚ ᱠᱟᱥᱴ ᱵᱟᱵᱚᱫ, ᱵᱤᱥᱮᱥ ᱠᱟᱭᱛᱮ ᱚᱱᱟ ᱢᱟᱥ ᱢᱩᱵᱷᱢᱮᱱᱴ ᱨᱮᱭᱟᱜ ᱩᱫᱽᱫᱮᱥᱥᱚ ᱦᱚᱸ ᱱᱤᱭᱟᱹ ᱠᱟᱱ ᱜᱮᱭᱟ, ᱚᱠᱟ ᱫᱚ ᱟᱵᱚ ᱠᱟᱥᱴ, ᱛᱮᱦᱮᱧ ᱠᱟᱥᱴ ᱵᱚᱱ ᱢᱮᱱ ᱞᱮᱠᱷᱟᱱ ᱟᱵᱚ ᱫᱚ ᱥᱟᱱᱛᱟᱲ ᱠᱟᱱᱟ ᱵᱚᱱ, ᱟᱨ ᱢᱮᱱᱠᱷᱟᱱ ᱥᱚᱨᱠᱟᱨ ᱫᱚ ᱟᱵᱚ ᱮᱠᱥ ᱴᱤ ᱜᱟᱨᱰᱮᱱ, ST ᱥᱮ ᱢᱟᱱᱮ ᱵᱩᱡᱷᱟᱹᱣ ᱠᱟᱢ ᱪᱟ ᱵᱟᱜᱟᱱ ᱨᱮᱱᱮ ᱧᱩᱛᱩᱢᱮᱫ ᱵᱚᱱ ᱠᱟᱱᱟ, ᱟᱨ ᱟᱵᱚ ᱫᱚ ᱪᱟ ᱵᱟᱜᱟᱱ ᱫᱚᱵᱚᱱ ᱵᱟᱝ ᱠᱟᱱᱟ᱾ ᱟᱯᱮ ᱦᱚᱸᱯᱮ ᱞᱟᱹᱭ ᱫᱟᱲᱮᱭᱟᱜᱼᱟ ᱞᱟᱛᱟᱨ ᱨᱮ ᱠᱚᱢᱮᱱᱴ ᱠᱟᱛᱮ ᱡᱮ ᱟᱵᱚ ᱫᱚ ᱪᱮᱫ ᱪᱟ ᱡᱚᱱᱚᱡᱟᱹᱛᱤ ᱠᱟᱱᱟ ᱵᱚᱱ ᱥᱮ ᱵᱟᱝ ᱠᱟᱱᱟ ᱵᱚᱱ, ᱥᱮ ᱟᱵᱚ ᱫᱚ ᱥᱟᱱᱛᱟᱲ ᱠᱟᱱᱟ ᱵᱚᱱ ᱥᱮ ᱪᱟ ᱡᱚᱱᱚᱡᱟᱹᱛᱤ ᱠᱟᱱᱟ ᱵᱚᱱ᱾ ᱴᱷᱤᱠ ᱜᱮᱭᱟ, ᱫᱟᱭᱟ ᱠᱟᱛᱮ ᱞᱟᱹᱭ ᱛᱟᱵᱚᱱ ᱯᱮ ᱟᱯᱮᱭᱟᱜ ᱢᱚᱛᱟᱢᱚᱛ ᱪᱮᱫ ᱢᱮᱱ ᱠᱟᱱᱟ᱾ ᱢᱮᱱᱠᱷᱟᱱ ᱤᱧ ᱞᱮᱠᱟᱛᱮ ᱥᱮ ᱟᱞᱮ ᱛᱮᱦᱮᱧ ᱞᱮ ᱩᱰᱩᱠ ᱠᱟᱱ ᱱᱚᱰᱮ ᱞᱟᱲᱟᱣᱱᱟ ᱞᱮ ᱮᱦᱚᱵ ᱠᱟᱜ ᱟᱞᱮ ᱥᱟᱱᱛᱟᱲ ᱞᱮᱠᱟᱛᱮ, ᱛᱚ ᱱᱤᱭᱟᱹ ᱞᱮ ᱢᱮᱱᱮᱫ ᱠᱟᱱᱟ ᱡᱮ ᱟᱞᱮ ᱫᱚ ᱛᱤᱥ ᱦᱚᱸ ᱟᱵᱚ ᱫᱚ ᱪᱟ ᱡᱚᱱᱚᱡᱟᱹᱛᱤ ᱫᱚᱵᱚᱱ ᱵᱟᱝ ᱠᱟᱱᱟ᱾ ᱟᱨ ᱚᱱᱟ ᱤᱭᱟᱹᱛᱮ ᱛᱮᱦᱮᱧ ᱩᱰᱩᱠ ᱠᱟᱱᱟ ᱟᱨ ᱛᱮᱦᱮᱧ ᱵᱷᱤᱲᱟᱹᱣ ᱨᱮᱜᱮ ᱛᱟᱦᱮᱱᱟ᱾ ᱛᱤᱱ ᱫᱷᱟᱹᱵᱤᱡ ᱥᱚᱨᱠᱟᱨ ᱟᱵᱚ ᱪᱟ ᱡᱚᱱᱚᱜᱳᱥᱴᱤ ᱠᱷᱚᱱ ᱵᱟᱝ ᱠᱟᱛᱮ ᱥᱟᱱᱛᱟᱞ ᱡᱟᱹᱛ ᱛᱤᱱ ᱫᱷᱟᱹᱵᱤᱡ ᱵᱟᱭ ᱢᱮᱛᱟ ᱵᱚᱱᱟ, ᱩᱱ ᱫᱷᱟᱹᱵᱤᱡ ᱛᱟᱦᱮᱱᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱱᱤᱛ ᱫᱷᱟᱹᱵᱤᱡ ᱯᱮ ᱧᱮᱞ ᱠᱮᱫᱟ, ᱛᱚ ᱯᱟᱥᱮᱡ ᱯᱮ ᱵᱩᱡᱷᱟᱹᱣ ᱠᱮᱫᱟ᱾ ᱛᱮᱦᱮᱧ ᱚᱱᱟ ᱠᱚ ᱵᱤᱥᱚᱭ ᱛᱮᱜᱮ ᱜᱟᱯᱟᱞᱢᱟᱨᱟᱣ ᱛᱟᱦᱮᱸ ᱠᱟᱱᱟ᱾ ᱟᱨ ᱚᱱᱟ ᱨᱮᱭᱟᱜ ᱢᱤᱫᱴᱮᱱ ᱥᱯᱤᱪ ᱛᱟᱦᱮᱸ ᱠᱟᱱᱟ ᱚᱸᱰᱮᱱᱟᱜ, ᱚᱱᱟ ᱫᱚ ᱰᱤᱥᱠᱨᱤᱯᱥᱚᱱ ᱨᱮ ᱞᱤᱝᱠ ᱛᱟᱦᱮᱱᱟ, ᱚᱱᱟ ᱨᱮᱵᱚᱱ ᱧᱮᱞ ᱫᱟᱲᱮᱭᱟᱜᱼᱟ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱪᱮᱫ ᱞᱮᱠᱟ ᱵᱚᱱ ᱟᱹᱭᱠᱟᱹᱣ ᱠᱮᱫᱟ, ᱫᱟᱭᱟ ᱠᱟᱛᱮ ᱵᱚᱱ ᱞᱟᱹᱭᱟ ᱞᱟᱛᱟᱨ ᱨᱮ ᱠᱚᱢᱮᱱᱴ ᱨᱮ᱾ ᱟᱨ ᱡᱮᱢᱚᱱ ᱪᱮᱱᱮᱞ ᱨᱮ ᱡᱟᱦᱟᱸᱭ ᱱᱟᱣᱟ ᱜᱮᱭᱟ ᱯᱮ, ᱪᱮᱱᱮᱞ ᱥᱟᱵᱥᱠᱨᱟᱭᱤᱵ ᱯᱮ, ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱟᱨ ᱫᱟᱨᱟᱭ ᱠᱟᱱ 3 ᱛᱟᱹᱨᱤᱠᱷ ᱡᱮᱢᱚᱱ ᱡᱚᱛᱚ ᱠᱚ ᱡᱟᱠ ᱡᱚᱢᱚᱠ ᱛᱮ ᱡᱚᱭᱯᱩᱨ ᱵᱚᱞ ᱯᱷᱤᱞᱰ ᱨᱮ ᱡᱚᱛᱚ ᱠᱚ, ᱡᱚᱛᱚ ᱥᱟᱱᱛᱟᱲ ᱡᱟᱹᱛ ᱠᱚ ᱛᱤᱱᱟᱹᱜ ᱢᱮᱱᱟᱜ ᱵᱚᱱ, ᱡᱚᱛᱚ ᱜᱮ ᱟᱵᱚ ᱵᱚᱱ ᱦᱤᱡᱩᱜ᱾ ᱟᱨ ᱡᱚᱛᱚ ᱜᱮ ᱟᱵᱚ ᱵᱚᱱ ᱡᱟᱠ ᱡᱚᱢᱚᱠ ᱛᱮᱵᱚᱱ ᱥᱚᱦᱚᱨ ᱥᱮᱴᱮᱨᱚᱜ᱾ ᱟᱨ ᱡᱮᱢᱚᱱ ᱢᱤᱫᱴᱮᱱ ᱢᱟᱥ ᱜᱮᱫᱟᱨᱤᱝ ᱵᱚᱱ ᱦᱩᱭ ᱦᱚᱪᱚ ᱫᱟᱲᱮᱭᱟᱜ᱾ 1.5 ᱞᱟᱠᱷ ᱴᱟᱨᱜᱮᱴ ᱫᱚᱦᱚ ᱠᱟᱱᱟ, ᱡᱮᱢᱚᱱ 1.5 ᱞᱟᱠᱷ ᱫᱚ ᱪᱮᱫ, 2 ᱞᱟᱠᱷ ᱦᱚᱸᱵᱚᱱ ᱡᱟᱨᱣᱟᱜ᱾ ᱡᱮᱢᱚᱱ ᱡᱚᱛᱚ ᱠᱚᱣᱟᱜ ᱱᱮᱣᱛᱟ ᱛᱟᱦᱮᱱ ᱠᱟᱱᱟ, ᱛᱤᱱᱟᱹᱜ ᱦᱚᱲ ᱩᱱ ᱦᱤᱞᱳᱜ ᱫᱚ ᱪᱮᱫ ᱦᱚᱸ ᱮᱴᱟᱜ ᱯᱨᱳᱜᱨᱟᱢ ᱟᱞᱚᱵᱚᱱ ᱦᱟᱛᱟᱣ ᱢᱟ, ᱛᱤᱱᱟᱹᱜ ᱥᱟᱱᱛᱟᱲ ᱢᱮᱱᱟᱜ ᱵᱚᱱᱟ, ᱡᱮᱢᱚᱱ ᱡᱚᱛᱚ ᱠᱚ ᱡᱚᱭᱯᱩᱨ ᱵᱚᱞ ᱯᱷᱤᱞᱰ 3 ᱛᱟᱹᱨᱤᱠᱷ, 3 ᱥᱮᱯᱴᱮᱢᱵᱚᱨ ᱵᱚᱱ ᱥᱚᱦᱚᱨ ᱥᱮᱴᱮᱨᱚᱜᱼᱟ᱾ ᱢᱟ ᱮᱱᱠᱷᱟᱱ ᱱᱤᱭᱟᱹ ᱜᱮ ᱛᱮᱦᱮᱧᱟᱜ ᱵᱷᱤᱰᱤᱭᱳ ᱛᱟᱦᱮᱸ ᱠᱟᱱᱟ, ᱵᱞᱚᱜᱥ ᱨᱮ ᱛᱮᱦᱮᱧᱟᱜ ᱢᱤᱴᱤᱝ ᱱᱤᱭᱟᱹ ᱜᱮ ᱛᱟᱦᱮᱸ ᱠᱟᱱᱟ᱾ ᱛᱚ ᱛᱮᱦᱮᱧᱟᱜ ᱵᱞᱚᱜᱥ ᱟᱹᱰᱤ ᱵᱟᱹᱧ ᱡᱮᱞᱮᱧᱮᱫ ᱠᱟᱱᱟ, ᱟᱹᱰᱤ ᱡᱮᱞᱮᱧ ᱦᱩᱭ ᱠᱟᱱᱟ ᱮᱱᱟᱱ ᱠᱷᱚᱱ᱾ ᱱᱤᱛ ᱱᱚᱰᱮ ᱢᱤᱱᱟᱹᱧᱟ, ᱱᱚᱰᱮ ᱜᱤᱧ ᱧᱤᱫᱟᱹᱜᱼᱟ᱾ ᱛᱚ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱᱟ᱾ ᱢᱟ ᱮᱱᱠᱷᱟᱱ ᱡᱚᱛᱚ ᱠᱚ ᱡᱚᱦᱟᱨ, ᱜᱟᱛᱮ ᱠᱚᱴᱷᱮᱱ ᱥᱮᱭᱟᱨ ᱯᱮ, ᱪᱮᱱᱮᱞ ᱨᱮ ᱱᱟᱣᱟ ᱜᱮᱭᱟ ᱯᱮ ᱥᱟᱵᱥᱠᱨᱟᱭᱤᱵ ᱯᱮ, ᱟᱨ ᱪᱮᱫ ᱠᱚ ᱢᱮᱱᱟᱜᱼᱟ ᱡᱚᱛᱚᱣᱟᱜ ᱜᱮ ᱪᱤᱠᱟᱹᱣᱟᱜ ᱯᱮ᱾ ᱴᱷᱤᱠ ᱜᱮᱭᱟ, ᱢᱟ ᱮᱱᱠᱷᱟᱱ ᱡᱚᱛᱚ ᱠᱚ ᱵᱟᱭ ᱵᱟᱭ, ᱢᱚᱡᱽ ᱛᱮ ᱛᱟᱦᱮᱱ ᱛᱟᱵᱚᱱ ᱯᱮ᱾